सॉन्ग का बैकग्राउंड वन क्लिक में कैसे हटाया जाता है। ᱛᱮᱦᱮᱧ ᱟᱵᱚᱧ ᱞᱟᱹᱭ ᱟᱵᱚᱱ ᱠᱟᱱᱟ ᱥᱚᱝ ᱨᱮᱱᱟᱜ ᱵᱮᱠᱜᱨᱟᱣᱩᱱᱰ ᱢᱤᱭᱩᱡᱤᱠ ᱪᱮᱫ ᱞᱮᱠᱟ ᱢᱤᱫ ᱠᱞᱤᱯ ᱨᱮᱵᱚᱱ ᱚᱪᱚᱜ ᱫᱟᱲᱮᱭᱟᱜᱼᱟ᱾ ᱫᱮᱞᱟ ᱛᱚᱵᱮ FL studio ᱨᱮᱧ ᱞᱟᱹᱭ ᱟᱵᱚᱱ ᱠᱟᱱᱟ᱾ ᱚᱸᱰᱮ ᱠᱷᱚᱡ ᱵᱚᱱ ᱦᱟᱛᱟᱣ ᱮᱫᱟ ᱱᱤᱭᱩ ᱴᱨᱮᱠ᱾ ᱴᱷᱤᱠ ᱜᱮᱭᱟ, ᱚᱸᱰᱮ ᱠᱷᱚᱡ ᱢᱤᱭᱩᱡᱤᱠ ᱵᱚᱱ ᱟᱹᱜᱩᱭᱟ᱾ ᱢᱤᱭᱩᱡᱤᱠ ᱤᱧ ᱟᱹᱜᱩ ᱠᱮᱫ ᱛᱟᱵᱚᱱᱟ᱾ ᱯᱷᱤᱨ ᱛᱚᱵᱮ ᱱᱚᱰᱮ ᱚᱣᱟᱱ ᱠᱞᱤᱯ ᱨᱮ ᱱᱚᱣᱟ ᱨᱮᱱᱟᱜ ᱵᱮᱠᱜᱨᱟᱣᱩᱱᱰ ᱢᱤᱭᱩᱡᱤᱠ ᱪᱮᱫ ᱞᱮᱠᱟ ᱵᱚᱱ ᱚᱪᱚᱜᱟ, ᱴᱷᱤᱠ ᱜᱮᱭᱟ᱾ ᱱᱚᱰᱮ ᱵᱚᱱ ᱠᱞᱤᱯᱟ, ᱱᱚᱰᱮ ᱯᱨᱟᱭᱢᱤ ᱮᱠᱳ ᱵᱚᱱ ᱦᱟᱛᱟᱣᱟ᱾ ᱤᱥᱠᱮ ᱵᱟᱫ ᱱᱚᱰᱮ ᱱᱚᱣᱟᱴᱟᱜ ᱵᱚᱱ ᱚᱛᱟᱭᱟ᱾ ᱤᱥᱠᱮ ᱵᱟᱫ ᱱᱤᱭᱟᱹ ᱨᱮᱵᱚᱱ ᱚᱛᱟᱭᱟ ᱰᱤᱯᱷᱚᱞᱴ ᱨᱮ᱾ ᱤᱥᱠᱮ ᱵᱟᱫ ᱱᱚᱰᱮ ᱠᱷᱚᱡ ᱱᱚᱜᱼᱚ ᱱᱚᱰᱮ ᱧᱮᱞ ᱛᱟᱵᱚᱱ ᱯᱮ, ᱢᱟᱥᱴᱟᱨᱤᱝ ᱨᱮᱱᱟᱜ ᱢᱮᱱᱟᱜ ᱛᱟᱵᱚᱱᱟ᱾ ᱱᱚᱰᱮ ᱠᱷᱚᱡ ᱚᱣᱟᱱ ᱠᱞᱤᱯ ᱨᱮᱜᱮ ᱵᱮᱠᱜᱨᱟᱣᱩᱱᱰ ᱢᱤᱭᱩᱡᱤᱠ ᱯᱮ ᱚᱪᱚᱜ ᱫᱟᱲᱮᱭᱟᱜᱼᱟ, ᱴᱷᱤᱠ ᱜᱮᱭᱟ᱾ ᱚᱱᱠᱟᱜᱮ ᱱᱚᱰᱮ ᱟᱨᱦᱚᱸ ᱵᱚᱱ ᱦᱟᱛᱟᱣᱟ ᱮᱴᱟᱜᱟᱜ᱾ ᱱᱚᱰᱮ ᱠᱷᱚᱡ ᱦᱚᱸ ᱱᱚᱣᱟ ᱨᱮᱵᱚᱱ ᱪᱟᱞᱟᱜᱼᱟ᱾ ᱚᱱᱠᱟᱜᱮ ᱱᱚᱰᱮ ᱠᱷᱚᱡ ᱦᱚᱸᱵᱚᱱ ᱫᱚᱥᱨᱟ ᱨᱮᱵᱚᱱ ᱤᱭᱟᱹᱭᱟ, ᱴᱷᱤᱠ ᱜᱮᱭᱟ᱾ ᱱᱚᱝᱠᱟ ᱜᱮ ᱚᱣᱟᱱ ᱠᱞᱤᱯ ᱨᱮ ᱵᱮᱠᱜᱨᱟᱣᱩᱱᱰ ᱢᱤᱭᱩᱡᱤᱠ ᱯᱮ ᱦᱟᱴᱟᱣ ᱫᱟᱲᱮᱭᱟᱜᱼᱟ, ᱴᱷᱤᱠ ᱜᱮᱭᱟ᱾ ᱱᱚᱸᱰᱮ ᱠᱷᱚᱡ ᱟᱨᱦᱚᱸ ᱚᱱᱠᱟ ᱜᱮ ᱟᱨᱦᱚᱸ ᱵᱚᱱ ᱦᱟᱛᱟᱣᱟ ᱱᱚᱝᱠᱟ ᱜᱮ᱾ ᱤᱥᱠᱮ ᱵᱟᱫ ᱱᱤᱭᱟᱹ ᱨᱮᱵᱚᱱ ᱪᱟᱞᱟᱜᱼᱟ᱾ ᱚᱱᱠᱟ ᱜᱮ ᱱᱚᱸᱰᱮ ᱟᱨᱦᱚᱸ ᱚᱱᱠᱟ ᱜᱮ ᱢᱟᱥᱴᱟᱨᱤᱝ ᱨᱮᱱᱟᱜ ᱢᱮᱱᱟᱜ ᱛᱟᱵᱚᱱᱟ᱾ ᱛᱚ ᱯᱷᱤᱨ ᱱᱚᱣᱟ ᱢᱟᱥᱴᱟᱨᱤᱝ ᱡᱚ ᱚᱣᱟᱱ ᱠᱞᱤᱯ ᱨᱮ ᱚᱪᱚᱜᱚᱜ ᱠᱟᱱᱟ, ᱱᱚᱣᱟ ᱨᱮᱱᱟᱜ ᱯᱷᱟᱭᱤᱞ ᱫᱚ ᱰᱤᱥᱠᱨᱤᱯᱥᱚᱱ ᱨᱮᱯᱮ ᱧᱟᱢᱟ, ᱚᱸᱰᱮ ᱠᱷᱚᱡ ᱯᱮ ᱰᱟᱣᱩᱱᱞᱳᱰ ᱫᱟᱲᱮᱭᱟᱜᱼᱟ᱾ ᱟᱨ ᱚᱣᱟᱱ ᱠᱞᱤᱯ ᱨᱮᱜᱮ ᱯᱮ ᱚᱪᱚᱜ ᱫᱟᱲᱮᱭᱟᱜᱼᱟ, ᱴᱷᱤᱠ ᱜᱮᱭᱟ᱾ ᱵᱮᱠᱜᱨᱟᱣᱩᱱᱰ ᱢᱤᱭᱩᱡᱤᱠ ᱚᱪᱚᱜ ᱠᱟᱛᱮ ᱟᱹᱰᱤ ᱢᱚᱡᱽ ᱛᱮ ᱜᱟᱱᱟ ᱯᱮ ᱨᱤᱢᱤᱠᱥ ᱫᱟᱲᱮᱭᱟᱜᱼᱟ᱾ ᱱᱚᱝᱠᱟᱱ ᱵᱷᱤᱰᱤᱭᱳ ᱧᱟᱢ ᱞᱟᱹᱜᱤᱫ ᱱᱚᱣᱟ RK DJ Anil official subscribe ᱠᱟᱛᱟᱵᱚᱱ ᱯᱮ᱾ ᱡᱮᱭᱥᱮ ᱰᱤᱥᱠᱨᱤᱯᱥᱚᱱ ᱨᱮ ᱧᱟᱢ ᱠᱟᱛᱮ ᱟᱯᱮ ᱯᱮ ᱚᱱᱟ ᱯᱮ ᱠᱷᱩᱞᱟᱹᱭᱟ, ᱠᱷᱩᱞᱟᱹ ᱠᱟᱛᱮ ᱚᱱᱟ ᱫᱚ ᱯᱷᱟᱭᱤᱞ ᱨᱮ ᱪᱟᱞᱟᱣ ᱯᱮ, ᱴᱷᱤᱠ ᱜᱮᱭᱟ᱾ ᱯᱷᱟᱭᱤᱞ ᱨᱮ ᱪᱟᱞᱟᱣ ᱠᱟᱛᱮ, ᱯᱷᱟᱭᱤᱞ ᱨᱮ ᱟᱯᱮ ᱰᱟᱣᱩᱱᱞᱳᱰ ᱠᱟᱛᱮ, ᱯᱷᱟᱭᱤᱞ ᱨᱮ ᱪᱟᱞᱟᱣ ᱠᱟᱛᱮ ᱫᱚ ᱯᱷᱤᱨ ᱱᱚᱣᱟ FLM user file, user file ᱨᱮᱯᱮ ᱪᱟᱞᱟᱣ ᱠᱟᱛᱮ ᱱᱚᱛᱮ ᱨᱮ ᱟᱯᱮ ᱡᱟᱦᱟᱸ ᱴᱷᱮᱡ ᱯᱮ ᱯᱮᱥᱴ ᱫᱟᱲᱮᱭᱟᱜᱼᱟ, ᱯᱮᱥᱴ ᱠᱟᱛᱮ ᱱᱚᱸᱰᱮ ᱠᱷᱚᱡ ᱯᱮ ᱪᱟᱞᱟᱣ ᱫᱟᱲᱮᱭᱟᱜᱼᱟ᱾ ᱡᱮᱭᱥᱮ ᱱᱚᱸᱰᱮ ᱤᱧᱟᱹᱜ ᱢᱤᱫᱴᱮᱡ ᱯᱮᱥᱴ ᱠᱟᱛᱮ ᱢᱮᱱᱟᱜᱼᱟ, ᱚᱱᱠᱟ ᱜᱮ ᱟᱯᱮ ᱦᱚᱸᱯᱮ ᱯᱮᱥᱴ ᱫᱟᱲᱮᱭᱟᱜᱼᱟ ᱟᱨ ᱯᱮ ᱪᱟᱞᱟᱣ ᱫᱟᱲᱮᱭᱟᱜᱼᱟ, ᱴᱷᱤᱠ ᱜᱮᱭᱟ᱾ ᱚᱱᱠᱟᱜᱮ ᱟᱯᱮ ᱦᱚᱸ ᱯᱷᱟᱭᱤᱞ ᱵᱮᱱᱟᱣ ᱠᱟᱛᱮ ᱯᱮ ᱚᱣᱟᱱ ᱠᱞᱤᱯ ᱨᱮᱜᱮ ᱯᱮ ᱚᱪᱚᱜ ᱫᱟᱲᱮᱭᱟᱜᱼᱟ, ᱴᱟᱭᱤᱢ ᱵᱟᱝ ᱞᱟᱜᱟᱣ ᱯᱮᱭᱟ ᱰᱤᱡᱮ ᱢᱤᱠᱥᱤᱝ ᱜᱟᱱᱟ ᱵᱮᱱᱟᱣ ᱨᱮ᱾ ᱟᱪᱪᱷᱟ, ᱛᱚᱵᱮ ᱫᱮᱞᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱱᱮᱠᱥᱴ ᱵᱷᱤᱰᱤᱭᱳ ᱨᱮ ᱯᱷᱤᱨ ᱵᱚᱱ ᱧᱟᱯᱟᱢ ᱠᱟᱱᱟ, ᱴᱷᱤᱠ ᱜᱮᱭᱟ᱾ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱱᱚᱝᱠᱟᱱ ᱵᱷᱤᱰᱤᱭᱳ ᱧᱟᱢ ᱵᱚᱞᱮ ᱟᱯ ᱴᱩ ᱰᱮᱴ ᱯᱤᱪᱷᱮ ᱯᱮ ᱧᱟᱢᱟ᱾ ᱟᱪᱪᱷᱟ, ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱠᱟ ᱜᱮ᱾